ᱱᱤᱛᱚᱜ ᱟᱞᱮᱭᱟᱜ ᱢᱤᱭᱩᱡᱤᱠ ᱮᱱᱰ ᱪᱮᱭᱟᱨ ᱦᱩᱭᱩᱜ ᱞᱟᱹᱜᱤᱫ ᱟᱨ ᱡᱚᱛᱚ ᱞᱟᱭᱤᱱ ᱞᱟᱭᱤᱱ ᱛᱮ ᱫᱩᱲᱩᱵ ᱟᱠᱟᱱᱟ, ᱧᱮᱞ ᱫᱟᱲᱮ ᱠᱟᱱᱟ ᱯᱮ᱾ 22 ᱡᱚᱱ ᱱᱤᱝᱠᱟᱹ ᱪᱮᱭᱟᱨ᱾ ᱦᱮᱞᱳ, ᱡᱚᱛᱚ ᱠᱚᱜᱮ ᱡᱚᱦᱟᱨ, ᱜᱩᱰ ᱢᱚᱨᱱᱤᱝ, ᱥᱟᱹᱜᱩᱱ ᱥᱮᱛᱟᱜ᱾ ᱟᱨ ᱛᱮᱦᱮᱧ ᱫᱚ ᱱᱟᱜ ᱥᱮᱠᱮᱱᱰ ᱫᱤᱱ ᱠᱟᱱᱟ, ᱜᱚᱬᱮᱥ ᱯᱩᱡᱟᱹ ᱥᱮᱠᱮᱱᱰ ᱫᱤᱱ᱾ ᱛᱚ ᱛᱮᱦᱮᱧ ᱦᱚᱸ ᱱᱟᱜ ᱯᱷᱟᱝᱥᱚᱱ ᱢᱮᱱᱟᱜᱼᱟ ᱱᱚᱰᱮ ᱟᱞᱮᱭᱟᱜ ᱠᱚᱞᱚᱱᱤ ᱨᱮ᱾ ᱛᱚ ᱪᱮᱫ ᱪᱮᱫ ᱠᱚ ᱱᱟᱜ ᱛᱮᱦᱮᱧ ᱢᱮᱱᱟᱜᱼᱟ ᱚᱱᱟᱧ ᱫᱮᱠᱷᱟᱣ ᱟᱯᱮᱭᱟ᱾ ᱟᱨ ᱱᱤᱛᱚᱝ ᱱᱚᱣᱟ ᱯᱷᱮᱥᱚᱱ ᱥᱳ ᱞᱟᱹᱜᱤᱫ ᱨᱤᱦᱟᱨᱥᱮᱞ, ᱛᱚ ᱚᱱᱟ ᱜᱮ ᱱᱟᱜ ᱚᱸᱰᱮ ᱜᱮᱞᱮ ᱪᱟᱞᱟᱜ ᱠᱟᱱᱟ ᱱᱤᱛᱚᱝ᱾ ᱟᱨ ᱜᱤᱫᱽᱨᱟᱹ ᱠᱚ ᱱᱟᱜ ᱤᱧ ᱫᱮᱠᱷᱟᱣ ᱟᱯᱮᱭᱟ ᱛᱤᱱᱟᱹᱜ ᱠᱚ ᱦᱤᱡᱩᱜ ᱠᱟᱱᱟ᱾ ᱟᱨ ᱟᱞᱮ ᱠᱩᱲᱤ ᱠᱚᱣᱟᱜ ᱦᱚᱸ ᱱᱟᱜ, ᱣᱚᱢᱮᱱ ᱠᱚᱣᱟᱜ ᱦᱚᱸ ᱱᱟᱜ ᱯᱷᱮᱥᱚᱱ ᱥᱳ ᱦᱩᱭᱩᱜᱼᱟ᱾ ᱛᱚ ᱫᱮᱠᱷᱟᱣ ᱟᱯᱮᱭᱟᱹᱧ ᱛᱟᱵᱚᱱ, ᱪᱚᱞᱚ᱾ ᱱᱤᱛᱚᱜ ᱱᱚᱰᱮ ᱠᱚ ᱫᱩᱲᱩᱵ ᱟᱠᱟᱱᱟ, ᱧᱮᱞ ᱫᱟᱲᱮᱭᱟᱠᱚ ᱠᱟᱱᱟ ᱯᱮ ᱜᱤᱫᱽᱨᱟᱹ ᱠᱚ, ᱟᱨ ᱱᱩᱠᱤᱱ ᱠᱤᱱ ᱠᱚᱨᱟᱣᱮᱫᱼᱟ᱾ ᱱᱚᱛᱮ ᱨᱮ ଏପଟେ ଦେଖିପାରୁଥିବେ ଛୁଆ ସବୁ ବସି। ᱟᱨ ᱱᱤᱛᱚᱜ ᱣᱚᱢᱮᱱ ᱠᱚᱣᱟᱜ ᱯᱷᱮᱥᱚᱱ ᱥᱳ ᱱᱤᱛᱚᱜ ᱠᱚᱨᱟᱣ ᱦᱩᱭᱩᱜ ᱠᱟᱱᱟ᱾ ᱱᱚᱛᱮ ᱨᱮ ᱧᱮᱞ ᱫᱟᱲᱮᱭᱟᱠᱤᱱ ᱠᱟᱱᱟ ᱯᱮ ᱱᱤᱛᱚᱜ᱾ ᱠᱚᱨᱟᱣᱮᱫᱼᱟ ᱠᱤᱱ᱾ ᱫᱮᱠᱷᱟᱣ ᱟᱯᱮᱭᱟᱹᱧ ᱪᱮᱫ ᱞᱮᱠᱟ ᱠᱚ ᱠᱚᱨᱟᱣᱮᱫᱼᱟ, ᱦᱮᱸ ᱪᱮ᱾ ᱟᱞᱮ ᱣᱚᱢᱮᱱ ᱠᱚᱣᱟᱜ, ᱟᱞᱮ 10 ᱡᱚᱱ ᱢᱮᱱᱟᱜ ᱞᱮᱭᱟ ᱱᱟᱦᱟᱜ, ᱟᱨ ᱪᱮᱫ ᱞᱮᱠᱟ ᱱᱟᱦᱟᱜ ᱞᱮ ᱠᱚᱨᱟᱣᱮᱫᱼᱟ ᱢᱟᱲᱟᱝ ᱥᱮᱫ ᱛᱟᱵᱚᱱ ᱵᱷᱤᱰᱤᱭᱳ ᱧᱮᱞ ᱯᱮ᱾ ᱟᱨ ᱠᱚᱢᱮᱱᱴ ᱠᱟᱛᱮ ᱞᱟᱹᱭ ᱯᱮ ᱱᱟᱦᱟᱜ ᱪᱮᱫ ᱞᱮᱠᱟ ᱞᱮ ᱠᱚᱨᱟᱣᱮᱫᱼᱟ᱾ ᱛᱚ ᱱᱤᱛᱚᱝ ᱥᱴᱟᱨᱴ ᱟᱠᱟᱱᱟ᱾ ᱟᱨ ᱦᱚᱞᱟ ᱱᱚᱰᱮ ᱮᱱᱮᱡ ᱠᱮᱜᱼᱟ ᱠᱚ ᱜᱤᱫᱽᱨᱟᱹ ᱠᱚ᱾ ᱱᱚᱛᱮ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱪᱮᱭᱟᱨ ᱠᱚ ᱯᱚᱠᱟᱣ ᱟᱠᱟᱜᱼᱟ᱾ ଏତେ ସାମ୍ନାକୁ ଆଣିଲେ କିନ୍ତୁ ମୁହଁଟା। ଆମେ ନାଁ ଲେଖିପାରି ସ୍ତ୍ରୀ ଲୋକ ଏଇନା ହେବେ 30-40, କାହା ନାଁ ଲେଖିବେ? ଏଇଟା ତ ଆରେ ସେଟା ରହିଲେ କ'ଣ ଆମର ଫ୍ୟୁଚରରେ ଦରକାର, ହଁ, କିଏ ନେଇଥିଲା ଭାଗ, ସେଟା ରେଜିଷ୍ଟ୍ରେସନ ଆମର ରହିଲେ। ଓହୋ। ᱧᱩᱛᱩᱢ ᱚᱞ ᱦᱩᱭᱩᱜ ᱠᱟᱱᱟ ᱢᱤᱭᱩᱡᱤᱠ ᱮᱱᱰ ᱪᱮᱭᱟᱨ ᱞᱟᱹᱜᱤᱫ ᱛᱮ᱾ ᱵᱷᱟᱭ ᱱᱚᱢᱚᱥᱠᱟᱨ, ᱱᱚᱢᱚᱥᱠᱟᱨ᱾ ଭଉଣୀ ନମସ୍କାର। ଆଉ କିଏ ରହିଲେ? ᱱᱚᱰᱮ ᱧᱮᱞ ᱫᱟᱲᱮᱭᱟᱠᱚ ᱠᱟᱱᱟ ᱯᱮ, ᱱᱩᱠᱩ ᱫᱩᱲᱩᱵ ᱟᱠᱟᱱᱟ ᱠᱚ ᱢᱤᱭᱩᱡᱤᱠ ᱮᱱᱰ ᱪᱮᱭᱟᱨ ᱞᱟᱹᱜᱤᱫ ᱛᱮ᱾ ବସ, ବସ, ବସ। ଭଲ ଲାଗେ ନାହିଁ। ସବୁ ଅଡିଏନ୍ସ। ଆଉ ଗୋଟେ ଚେୟାର ଆଣିଦିଅ। କିଏ ଫାର୍ଷ୍ଟ ସେକେଣ୍ଡ ହେବ ଦେଖିବା। ଆଗକୁ ଯା। ଆଉ ଟିକେ ସ୍ପିଡ କର ପିଲେ। ଥାର୍ଡ ହେଲା, ଏପଟକୁ ଆସ। ଇଏ ଥାର୍ଡ, ହଁ। ଇଏ ଫାର୍ଷ୍ଟ, ଇଏ ସେକେଣ୍ଡ। ସେକେଣ୍ଡ, ଥାର୍ଡ, ଯାଅ ସେଠି ଯାଅ। ᱟᱞᱮᱭᱟᱜ ᱢᱤᱭᱩᱡᱤᱠ ᱮᱱᱰ ᱪᱮᱭᱟᱨ ᱦᱩᱭᱩᱜ ᱞᱟᱹᱜᱤᱫ ᱟᱨ ᱡᱚᱛᱚ ᱞᱟᱭᱤᱱ ᱞᱟᱭᱤᱱ ᱛᱮ ᱫᱩᱲᱩᱵ ᱟᱠᱟᱱᱟ, ᱧᱮᱞ ᱫᱟᱲᱮ ᱞᱮᱠᱟᱱᱟ ᱯᱮ᱾ 22 ଜଣ ନିଜ ନିଜ ଚେୟାର ପାଖରେ ପହଞ୍ଚି ଯାଆନ୍ତୁ। 22 ଜଣ ନିଜ ନିଜ ଚେୟାର ପାଖରେ ପହଞ୍ଚି ଯାଆନ୍ତୁ। ଆଗକୁ ବଢ, ଆଗକୁ ବଢ। ଚେୟାର ନାହିଁ? ଏ ମା, ବଲ୍। ଏ, ସେମିତି ହବନି। ପଛକୁ ନାହିଁ, ପଛକୁ ନାହିଁ, ମ୍ୟାଡାମ, ପଛକୁ ନାହିଁ, ଆଗକୁ ବଢ, ଆଗକୁ ବଢ। ᱤᱧ ᱯᱷᱟᱥᱴ ᱤᱧ ᱟᱣᱩᱴ ᱟᱠᱟᱱᱟ᱾ ᱤᱧ ᱯᱷᱟᱥᱴ ᱤᱧ ᱟᱣᱩᱴ ᱟᱠᱟᱱᱟ, ᱡᱚᱛᱚ ᱠᱷᱚᱱᱟᱜ ᱯᱷᱟᱥᱴ᱾ ᱫᱟᱜ ᱨᱮᱦᱚᱸ ᱯᱩᱨᱟᱹ ᱠᱚ ᱤᱭᱟᱹ᱾ ଚାଲନ୍ତୁ, ଚାଲନ୍ତୁ, ଚାଲନ୍ତୁ। ଆପଣମାନେ ବହୁତ ସ୍ଲୋ ଚାଲୁଛନ୍ତି, ପଛକୁ ଅନଉଛନ୍ତି, ଅନଉଛନ୍ତି। ନା, ନା, ବ୍ୟାକ୍ ନାଇଁ, ଆହୁରି ଗୋଟେ ଅଛି। ଇଏ ହଉଛି ଥାର୍ଡ। ᱥᱚᱠᱛᱚ ᱫᱟᱜᱮᱜᱼᱟᱭ ᱟᱨ ᱱᱤᱛᱚᱜ ᱱᱚᱰᱮ ᱩᱢᱩᱞ ᱟᱠᱟᱱᱟᱞᱮ ᱡᱚᱛᱚ ᱦᱚᱲ᱾ ମୋଟାମୋଟି ଆମର ଟୁନୁ ଭାଇ ଯିବେ, ଠିଆ ହେବେ। ହେଲା। Thank you. First, second, third. ᱟᱨ ᱟᱞᱮ ᱱᱤᱛᱚᱝ ᱦᱮᱡ ᱥᱮᱴᱮᱨ ᱦᱩᱭ ᱟᱠᱟᱱᱟ ᱱᱟᱦᱟᱜ ᱞᱮ ᱱᱚᱰᱮ᱾ ᱱᱤᱛᱚᱝ ᱛᱮᱦᱮᱧ ᱱᱟᱦᱟᱜ ᱯᱨᱟᱭᱤᱡᱽ ᱠᱚ ᱮᱢᱚᱜᱼᱟ᱾ ᱟᱨ ᱫᱮᱠᱷᱟᱣ ᱯᱮᱭᱟᱞᱤᱧ ᱪᱮᱫ ᱪᱮᱫ ᱠᱚᱨᱮ ᱯᱨᱟᱭᱤᱡᱽ ᱧᱟᱢ ᱟᱠᱟᱫᱼᱟ ᱞᱤᱧ ᱟᱨ ᱦᱚᱲ ᱠᱚ ᱪᱮᱫ ᱪᱮᱫ ᱠᱚᱨᱮ ᱯᱨᱟᱭᱤᱡᱽ ᱠᱚᱠᱚ ᱧᱟᱢ ᱟᱠᱟᱫᱼᱟ, ᱚᱠᱚᱭ ᱠᱚᱠᱚ ᱧᱟᱢ ᱟᱠᱟᱫᱼᱟ᱾ ᱛᱚ ᱫᱮᱠᱷᱟᱣ ᱯᱮᱭᱟᱞᱤᱧ ᱛᱟᱵᱚ ᱡᱚᱛᱚ᱾ ᱟᱨ ᱱᱚᱣᱟ ᱯᱟᱥᱴᱟ ᱨᱮ ᱧᱮᱞ ᱫᱟᱲᱮᱭᱟᱜ ᱠᱟᱱᱟ ᱯᱮ, ᱱᱚᱰᱮ ᱯᱩᱨᱟᱹ ᱪᱟ ᱠᱚᱯᱷᱤ ᱪᱚᱸᱫᱟ ᱦᱩᱭ ᱟᱠᱟᱱᱟ ᱱᱟᱦᱟᱜ᱾ ᱮᱠᱪᱩᱭᱮᱞᱤ ᱠᱚᱯᱷᱤ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ, ᱱᱚᱰᱮ ᱠᱚᱯᱷᱤ ᱨᱮᱱᱟᱜ ᱦᱚᱸ ᱵᱮᱵᱚᱥᱛᱟ ᱢᱮᱱᱟᱜᱼᱟ᱾ ᱠᱚᱯᱷᱤ ᱟᱨ ᱱᱚᱣᱟ ᱵᱤᱥᱠᱩᱴ ᱧᱮᱞ ᱫᱟᱲᱮᱭᱟᱜ ᱠᱟᱱᱟ ᱯᱮ᱾ ᱟᱨ ᱱᱚᱰᱮ ᱠᱚᱯᱷᱤ ᱦᱟᱹᱴᱤᱧ ᱪᱟᱹᱞᱩ ᱟᱠᱟᱱᱟ ᱱᱟᱦᱟᱜ, ᱱᱚᱰᱮ ᱧᱮᱞ ᱫᱟᱲᱮᱭᱟᱜ ᱠᱟᱱᱟ ᱯᱮ᱾ ᱟᱨ ᱡᱟᱦᱟᱸ ᱜᱮᱠᱚ ᱦᱮᱡ ᱟᱠᱟᱱᱟ ᱱᱚᱰᱮ ᱟᱞᱮ ᱠᱚᱞᱚᱱᱤ ᱨᱮᱱ ᱦᱚᱲ ᱠᱚ ᱡᱚᱛᱚ ᱜᱮ ᱱᱟᱦᱟᱜ ᱱᱚᱰᱮ ᱠᱷᱚᱱᱟᱜ ᱪᱟ ᱠᱚᱯᱷᱤ ᱠᱚ ᱧᱩ ᱫᱟᱲᱮᱭᱟᱜᱼᱟ᱾ ᱟᱨ ᱱᱚᱛᱮ ᱨᱮ ᱦᱚᱲ ᱯᱮ ᱧᱮᱞ ᱫᱟᱲᱮᱭᱟᱠᱚ ᱠᱟᱱᱟ ᱛᱤᱱᱟᱹᱝ ᱥᱟᱸᱜᱮ ᱠᱚ ᱦᱮᱡ ᱥᱮᱴᱮᱨ ᱟᱠᱟᱱᱟ᱾ ᱟᱨ ᱡᱟᱦᱟᱸ ᱜᱮ ᱢᱮᱱᱟᱜ ᱠᱚᱣᱟ ᱟᱞᱮ ᱠᱚᱞᱚᱱᱤ ᱨᱮᱱ ᱡᱚᱛᱚ ᱠᱚ ᱦᱮᱡ ᱪᱟᱵᱟ ᱟᱠᱟᱱᱟ᱾ ᱟᱨ ᱱᱚᱛᱮ ᱨᱮ ᱧᱮᱞ ᱠᱚᱯᱮ ᱪᱟ ᱠᱚ, ᱠᱚᱯᱷᱤ ᱠᱚ ᱧᱩᱭᱮᱫᱼᱟ᱾ ᱟᱨ ᱱᱚᱛᱮ ᱨᱮ ᱟᱹᱞᱤᱧ ᱦᱚᱸᱞᱤᱧ ᱤᱫᱤ ᱡᱚᱝ ᱟᱠᱟᱣᱱᱟ, ᱧᱮᱞ ᱫᱟᱲᱮᱭᱟᱜ ᱠᱟᱱᱟ ᱯᱮ ᱠᱚᱯᱷᱤ᱾ ᱟᱨ ᱟᱹᱰᱤ ᱵᱮᱥ ᱵᱮᱱᱟᱣ ᱠᱟᱜᱼᱟ ᱠᱚ᱾ ᱟᱨ ᱱᱚᱜᱼᱚᱭ ᱛᱚᱨᱟ ᱵᱤᱥᱠᱩᱴ ᱥᱚ ᱱᱤᱛᱚᱝ ᱡᱚᱢ ᱦᱩᱭᱩᱜ ᱠᱟᱱᱟ ᱱᱟᱦᱟᱜ᱾ ᱟᱨ ᱰᱟᱱᱥ ᱯᱨᱳᱜᱨᱟᱢ ᱦᱚᱸ ᱪᱟᱹᱞᱩ ᱟᱠᱟᱱ ᱜᱮᱭᱟ᱾ ᱟᱨ ᱱᱚᱛᱮ ᱨᱮ ᱱᱤᱛᱚᱝ ᱠᱚᱯᱷᱤ ᱧᱩ ᱵᱟᱲᱟ ᱦᱩᱭᱩᱜ ᱠᱟᱱᱟ ᱱᱟᱦᱟᱜ᱾ ᱪᱟ ᱠᱚ ᱧᱩ ᱵᱟᱲᱟ ᱦᱩᱭᱱᱟ ᱟᱨ ᱟᱹᱰᱤ ᱵᱮᱥ ᱠᱚ ᱵᱮᱱᱟᱣ ᱟᱠᱟᱫ ᱪᱟ᱾ ᱪᱟ ᱫᱚ ᱵᱟᱝ, ᱠᱚᱯᱷᱤ ᱥᱚᱝ ᱵᱟᱲᱟ ᱜᱮ ᱧᱩᱭ᱾ ᱰᱟᱱᱥ ᱦᱚᱸ ᱪᱟᱹᱞᱩ ᱟᱠᱟᱱᱟ᱾ ᱫᱟᱜ ᱢᱤᱫ ᱞᱮᱛᱟᱲ ᱦᱤᱡᱩᱜ ᱠᱟᱱᱟ, ᱠᱟᱹᱴᱤᱡ ᱪᱩᱞᱩᱝ ᱱᱚᱛᱮ ᱠᱚ ᱦᱤᱡᱩᱜ ᱠᱟᱱ ᱠᱷᱟᱱ ᱟᱨ ᱫᱚᱦᱲᱟ ᱫᱟᱜ ᱦᱮᱡ ᱨᱩᱣᱟᱹᱲᱚᱜ ᱠᱟᱱᱟ᱾ ᱯᱩᱨᱟᱹ ᱫᱟᱜ᱾ ᱱᱚᱛᱮ ᱨᱮᱠᱚ ᱩᱢᱩᱞ ᱟᱠᱟᱱᱟ ᱦᱚᱲ ᱠᱚ᱾ ᱟᱨ ᱦᱟᱱᱟ ᱯᱟᱥᱴᱟ ᱨᱮ ᱫᱮᱠᱷᱟᱣ ᱯᱮ ᱤᱧ᱾ ଏଇଟାକୁ ଗୋଟେ ପ୍ରୋଗ୍ରାମ ଆମେ ଡିସେମ୍ବର କିମ୍ବା ଜାନୁଆରୀରେ କରିବା ପାଇଁ, ଯୋଉଟାକି ଆନୁଆଲ କଲଚରାଲ ପ୍ରୋଗ୍ରାମ ଆମେ କରିବା ଆମ କଲୋନୀର ପାଇଁ। କିନ୍ତୁ ଏ ଗଣେଶ ପୂଜାକୁ 3 ଦିନ ପୁରା ଗୋଟିଏଟାକୁ ଦିନେ କରିବା, ବାକି ତକ ଆମେ 2 ଦିନ ସେଥିପାଇଁ କରିବା। ଯଦି ଆପଣ ᱟᱨ ᱱᱚᱰᱮ ᱫᱚ ᱧᱮᱞ ᱫᱟᱲᱮᱭᱟᱠᱚ ᱠᱟᱱᱟ ᱯᱮ, ᱱᱩᱠᱩ ᱜᱤᱫᱽᱨᱟᱹ, ᱱᱩᱠᱩ ᱫᱚ ᱰᱟᱱᱥ ᱞᱟᱹᱜᱤᱫ ᱠᱚ ᱟᱹᱜᱩ ᱞᱮᱫ ᱠᱚᱣᱟ ᱛᱟᱦᱮᱸ ᱫᱚ᱾ ᱟᱨ ᱱᱚᱛᱮ ᱨᱮᱯᱮ ᱧᱮᱞ, ᱛᱚ ᱱᱤᱛᱚᱝ ᱱᱟᱦᱟᱜ ᱯᱨᱟᱭᱤᱡᱽ ᱮᱢᱚᱜ ᱞᱟᱹᱜᱤᱫ ᱱᱟᱦᱟᱜ ᱠᱚ, ᱛᱚ ᱫᱮᱠᱷᱟᱣ ᱟᱯᱮᱭᱟᱹᱧ, ᱪᱚᱞᱚ ᱢᱟᱲᱟᱝ ᱥᱮᱫ ᱛᱟᱵᱚᱱ ᱧᱮᱞ ᱯᱮ, ᱟᱨ ᱚᱠᱚᱭ ᱠᱚ ᱱᱟᱦᱟᱜ ᱞᱮ ᱯᱷᱟᱥᱴ, ᱥᱮᱠᱮᱱᱰ, ᱛᱷᱟᱨᱰ ᱟᱠᱟᱱᱟ᱾ ସୁନ୍ଦରା, ସେକେଣ୍ଡ। ତାପରେ ଅଛନ୍ତି ମିସେସ୍ କବିତା ବାରିକ। ᱟᱨ ᱱᱚᱰᱮ ᱯᱮ ᱧᱮᱞ ᱫᱟᱲᱮᱭᱟᱜ ᱠᱟᱱᱟ ᱱᱟᱦᱟᱜ, ᱡᱚᱛᱚ ᱦᱚᱲ ᱯᱨᱟᱭᱤᱡᱽ ᱠᱚᱞᱮ ᱧᱟᱢ ᱪᱟᱵᱟ ᱠᱮᱜᱼᱟ᱾ ᱟᱨ ᱯᱨᱟᱭᱤᱡᱽ ᱨᱮ ᱛᱟᱦᱮᱸ ᱠᱟᱱᱟ ᱛᱟᱦᱮᱸ ᱫᱚ ᱪᱟᱛᱚᱢ, ᱛᱚ ᱥᱚᱠᱛᱚ ᱫᱟᱜ ᱮᱜᱼᱟᱭ ᱛᱟᱦᱮᱸ ᱫᱚ, ᱛᱚ ᱠᱚ ᱢᱮᱱᱮᱜᱼᱟ ᱪᱟᱛᱚᱢ ᱞᱮ, ᱚᱱᱟ ᱠᱷᱟᱹᱛᱤᱨ ᱯᱨᱟᱭᱤᱡᱽ ᱞᱮ ᱮᱢ ᱟᱠᱟᱫ ᱯᱮᱭᱟ᱾ ᱟᱨ ᱟᱨ ᱜᱚᱛᱚ ᱵᱚᱨᱥᱚ ᱨᱮᱱᱟᱜ ᱵᱞᱚᱜ ᱠᱚ ᱚᱠᱚᱭ ᱠᱚ ᱱᱟᱦᱟᱜ ᱵᱟᱯᱮ ᱧᱮᱞ ᱟᱠᱟᱫᱼᱟ, ᱚᱱᱟ ᱨᱮᱱᱟᱜ ᱵᱞᱚᱜ ᱱᱟᱦᱟᱜ ᱞᱤᱝᱠ ᱰᱤᱥᱠᱨᱤᱯᱥᱚᱱ ᱨᱤᱧ ᱮᱢ ᱠᱟᱜᱼᱟ᱾ ᱟᱨ ᱜᱚᱛᱚ ᱵᱚᱨᱥᱚ ᱨᱮ ᱟᱹᱞᱤᱧ ᱫᱚᱞᱤᱧ ᱛᱷᱟᱨᱰ ᱞᱮᱱᱟ ᱛᱟᱦᱮᱸ ᱫᱚ, ᱟᱨ ᱱᱤᱭᱟᱹ ᱡᱚᱠᱷᱟ ᱟᱹᱞᱤᱧ ᱯᱷᱟᱥᱴ ᱞᱤᱧ ᱤᱫᱤ ᱟᱠᱟᱫᱼᱟ ᱯᱨᱟᱭᱤᱡᱽ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱱᱟᱦᱟᱜ ᱱᱤᱛᱚᱝ ᱥᱟᱨᱛᱷᱚᱠ ᱠᱚᱦᱚᱸ ᱯᱨᱟᱭᱤᱡᱽ ᱠᱚ ᱧᱟᱢᱮᱜᱼᱟ ᱱᱟᱦᱟᱜ᱾ ᱱᱩᱠᱩ ᱫᱚ ᱠᱚᱲᱟ ᱠᱚ ᱥᱯᱤᱰ ᱣᱟᱠᱤᱝ ᱡᱟᱦᱟᱸᱭ ᱜᱮ ᱠᱚᱨᱟᱣ ᱞᱮᱜᱼᱟ ᱠᱚ, ᱩᱱᱠᱩ ᱠᱚᱣᱟᱜ ᱯᱨᱟᱭᱤᱡᱽ ᱱᱚᱰᱮ ᱠᱚ ᱧᱟᱢ ᱠᱮᱜᱼᱟ᱾ ᱧᱮᱞ ᱫᱟᱲᱮᱭᱟᱠᱚ ᱠᱟᱱᱟ ᱱᱟᱦᱟᱜ ᱯᱮ, ᱱᱩᱠᱩ ᱜᱮ ᱱᱟᱦᱟᱜ ᱯᱷᱟᱥᱴ, ᱥᱮᱠᱮᱱᱰ, ᱛᱷᱟᱨᱰ ᱟᱠᱟᱱᱟ ᱱᱟᱦᱟᱜ ᱠᱚ᱾ ᱟᱨ ᱱᱚᱰᱮ ᱫᱚ ᱧᱮᱞ ᱫᱟᱲᱮᱭᱟᱜ ᱠᱟᱱᱟ ᱯᱮ, ᱱᱩᱠᱩ ᱫᱚ ᱰᱨᱚᱭᱤᱝ ᱠᱚᱢᱯᱤᱴᱤᱥᱚᱱ ᱨᱮᱱᱟᱝ ᱯᱨᱟᱭᱤᱡᱽ ᱠᱚ ᱧᱟᱢᱮᱜᱼᱟ᱾ ᱟᱨ ᱱᱚᱰᱮ ᱴᱩᱭᱝᱠᱤᱞ ᱦᱚᱸ ᱧᱟᱢ ᱟᱠᱟᱫᱼᱟᱭ ᱰᱨᱚᱭᱤᱝ ᱠᱚᱢᱯᱤᱴᱤᱥᱚᱱ ᱨᱮᱱᱟᱝ ᱯᱨᱟᱭᱤᱡᱽ, ᱛᱚ ᱱᱩᱭ ᱦᱚᱸ ᱪᱮᱛᱟᱱᱮ ᱪᱟᱞᱟᱣ ᱟᱠᱟᱱᱟ᱾ ᱟᱨ ᱱᱚᱰᱮ ᱡᱚᱛᱚ ᱯᱨᱟᱭᱤᱡᱽ ᱡᱟᱦᱟᱸᱭ ᱠᱚ ᱱᱟᱦᱟᱜ ᱠᱚ ᱧᱟᱢᱮᱜᱼᱟ, ᱡᱚᱛᱚ ᱢᱮᱱᱟᱜ ᱠᱚᱣᱟ ᱱᱚᱣᱟ ᱪᱮᱛᱟᱱ ᱨᱮ, ᱟᱨ ᱟᱠᱚᱨᱮᱱ ᱡᱚᱴᱟᱣ ᱠᱚ ᱡᱚᱛᱚ ᱠᱚ ᱧᱟᱢ ᱥᱨᱟᱵᱚᱬ ᱵᱮᱦᱨᱟ, ᱪᱤᱨᱚᱱᱡᱤᱛ ᱵᱮᱦᱨᱟ᱾ ଚିରଞ୍ଜିତ ବେହେରା। ଆମର ଓଡ଼ିଆ ହ୍ୟାଣ୍ଡରାଇଟିଂ କମ୍ପିଟିସନ ହେଇଥିଲା। ସକାଳୁ ଆସୁଛନ୍ତି, ବସିକି ଲେଖିବେ ସେ। ଓଡ଼ିଆ ଏସେ। ସେ ପ୍ରାଇଜଟା ତମେ ରଖିବ, ଏଇ ପ୍ରାଇଜଟା ପୁଣି ଫେରେଇଲେ ଆଉ କିଏ ନବ? ଗୋଟେ ଜୋରଦାର ତାଳି ହେଇଯାଉ। ତୁ ଏଇଠି ଠିଆ, ଏଇ କରକୁ ଆ। ତୁ ଏଇ କର, ତାକୁ ଏଇଠି ଠିଆ। ପୁଚି କଣ ଜାଣିଛୁ ତ? ଆରଥରକ ଭଲ ଖେଳିବୁ। ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱤᱛᱚᱝ ᱫᱚ ᱟᱨ ᱢᱤᱫᱴᱟᱝ ᱯᱨᱟᱭᱤᱡᱽ ᱧᱟᱢ ᱦᱩᱭᱩᱜ ᱠᱟᱱᱟ᱾ ᱱᱚᱣᱟ ᱫᱚ ᱦᱩᱭᱩᱜ ᱠᱟᱱᱟ ᱡᱷᱩᱴᱤ ᱠᱚᱢᱯᱤᱴᱤᱥᱚᱱ ᱨᱮ᱾ ᱟᱨ ᱡᱷᱩᱴᱤ ᱠᱚᱢᱯᱤᱴᱤᱥᱚᱱ ᱨᱮᱱᱟᱜ ᱦᱚᱸ ᱚᱠᱚᱭ ᱠᱚ ᱵᱞᱚᱜ ᱠᱚ ᱱᱟᱦᱟᱜ ᱵᱟᱯᱮ ᱧᱮᱞ ᱟᱠᱟᱫᱼᱟ, ᱛᱚ ᱞᱤᱝᱠ ᱰᱤᱥᱠᱨᱤᱯᱥᱚᱱ ᱨᱮᱧ ᱮᱢ ᱠᱟᱜᱼᱟ ᱛᱟᱵᱚᱱ, ᱚᱸᱰᱮ ᱠᱷᱚᱱ ᱟᱯᱮ ᱯᱮ ᱧᱮᱞ ᱫᱟᱲᱮᱭᱟᱜᱼᱟ᱾ ᱟᱨ ᱱᱚᱰᱮ ᱡᱚᱛᱚ ᱟᱞᱮ ᱡᱟᱦᱟᱸ ᱜᱮ ᱱᱟᱦᱟᱜ ᱡᱷᱩᱴᱤ ᱠᱚᱢᱯᱤᱴᱤᱥᱚᱱ ᱨᱮ ᱯᱟᱨᱴᱤᱥᱤᱯᱮᱴ ᱤᱫᱤ ᱞᱮᱜᱼᱟ ᱞᱮ ᱛᱟᱦᱮᱸ ᱫᱚ, ᱚᱸᱰᱮ ᱠᱷᱚᱱ ᱜᱮ ᱟᱞᱮ ᱡᱟᱦᱟᱸ ᱡᱟᱦᱟᱸ ᱵᱮᱥ ᱵᱮᱱᱟᱣ ᱟᱠᱟᱫ ᱞᱮ, ᱯᱷᱟᱥᱴ, ᱥᱮᱠᱮᱱᱰ, ᱛᱷᱟᱨᱰ ᱵᱟᱨ ᱦᱚᱲ ᱵᱟᱨ ᱦᱚᱲ ᱠᱟᱛᱮᱫ ᱠᱚ ᱤᱫᱤ ᱟᱠᱟᱫ ᱞᱮᱭᱟ᱾ ରନିଂ ଶିଲ୍ଡ, ଏଇଟା ତା ସାଙ୍ଗରେ, ଏଇଟା ଦିଅ, ଦିଅ, ଦିଅ। ହଁ, ଏଇ ରନିଂ ଶିଲ୍ଡ। ଏଇଟାକୁ ସିଏ ବର୍ଷେ ରଖିବେ, ସେଇ ପ୍ରାଇଜଟାକୁ ସିଏ ଫାଷ୍ଟ ᱟᱨ ᱱᱤᱛᱚᱝ ᱱᱟᱦᱟᱜ ᱴᱮᱞᱮᱱᱴ ᱥᱳ ᱠᱚᱢᱯᱤᱴᱤᱥᱚᱱ ᱨᱮᱱᱟᱝ ᱯᱨᱟᱭᱤᱡᱽ ᱠᱚ ᱮᱢᱟ ᱠᱚ ᱠᱟᱱᱟ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱴᱩᱭᱤᱝᱠᱤᱞ ᱞᱮ ᱧᱟᱢ ᱟᱠᱟᱫᱼᱟ ᱥᱮᱠᱮᱱᱰ ᱯᱨᱟᱭᱤᱡᱽ ᱰᱟᱱᱥ ᱴᱮᱞᱮᱱᱴ ᱥᱳ ᱨᱮ ᱱᱟᱦᱟᱜ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱡᱚᱛᱚ ᱦᱚᱲ ᱢᱟᱱᱮ ᱵᱟᱨ ᱦᱚᱲ ᱠᱟᱛᱮ ᱠᱚ ᱤᱫᱤ ᱟᱠᱟᱫ ᱠᱚᱣᱟ, ᱯᱷᱟᱥᱴ, ᱥᱮᱠᱮᱱᱰ, ᱛᱷᱟᱨᱰ᱾ ᱛᱚ ᱧᱮᱞ ᱫᱟᱲᱮᱭᱟᱜ ᱠᱟᱱᱟ ᱯᱮ, ᱥᱮᱠᱮᱱᱰ ᱯᱨᱟᱭᱤᱡᱽ ᱱᱩᱠᱤᱱ ᱠᱤᱱ ᱧᱟᱢ ᱟᱠᱟᱫᱼᱟ ᱵᱟᱨ ᱦᱚᱲ᱾ ᱟᱨ ᱱᱚᱛᱮ ᱨᱮ ᱡᱟᱦᱟᱸ ᱯᱮ ᱧᱮᱞ ᱫᱟᱲᱮ ᱠᱚ ᱠᱟᱱᱟ, ᱱᱩᱠᱩ ᱡᱚᱛᱚ ᱡᱟᱦᱟᱸ ᱜᱮ ᱴᱮᱞᱮᱱᱴ ᱥᱳ ᱨᱮ ᱯᱟᱨᱴᱤᱥᱤᱯᱮᱴ ᱤᱫᱤ ᱞᱟᱜᱼᱟ ᱠᱚ ᱛᱟᱦᱮᱸ ᱫᱚ, ᱱᱩᱠᱩ ᱡᱚᱛᱚ ᱦᱚᱲ ᱥᱟᱨᱴᱤᱯᱷᱤᱠᱮᱴ ᱠᱚ ᱧᱟᱢ ᱠᱮᱜᱼᱟ᱾ ᱱᱚᱰᱮ ᱧᱮᱞ ᱫᱟᱲᱮᱭᱟᱠᱚ ᱠᱟᱱᱟ ᱯᱮ᱾ ଆହୁରି ବଢ଼ିଆ ପରଫର୍ମାନ୍ସ କରିବେ। ᱟᱨ ᱱᱤᱛᱚᱝ ᱯᱷᱟᱭᱱᱟ, ᱟᱨ ᱱᱤᱛᱚᱝ ᱫᱚ ᱡᱚᱛᱚ ᱦᱚᱲ ᱚᱲᱟᱜ ᱥᱮᱫ ᱜᱮ ᱪᱟᱞᱟᱜ ᱠᱟᱱᱟ ᱠᱚ, ᱟᱨ ᱟᱞᱮ ᱦᱚᱸ ᱱᱤᱛᱚᱝ ᱪᱟᱞᱟᱜ ᱠᱟᱱᱟᱞᱮ ᱚᱲᱟᱜ᱾ ᱛᱚ ᱛᱮᱦᱮᱧᱟᱜ ᱵᱞᱚᱜ ᱦᱚᱸ ᱱᱚᱰᱮ ᱜᱮᱞᱤᱧ ᱢᱩᱪᱟᱹᱫᱮᱜᱼᱟ᱾ ᱟᱨ ᱚᱠᱚᱭ ᱠᱚ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱛᱚ ᱟᱹᱞᱤᱧᱟᱜ ᱪᱮᱱᱮᱞ ᱞᱤᱧ ᱥᱟᱵᱥᱠᱨᱟᱭᱤᱵ ᱯᱮ᱾ ᱪᱚᱞᱚ ᱡᱤᱵᱟ᱾ ᱱᱩᱠᱩ ᱡᱚᱛᱚ ᱟᱞᱮ ᱠᱚᱞᱚᱱᱤ ᱨᱤᱱ, ᱢᱟᱱᱮ ᱟᱞᱮ ᱵᱤᱞᱰᱤᱝ ᱨᱤᱱ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱤᱧᱟᱹᱜ ᱠᱟᱱᱟ, ᱱᱚᱣᱟ ᱫᱚ ᱦᱩᱭᱩᱜ ᱠᱟᱱᱟ ᱥᱯᱤᱰ ᱣᱟᱠᱤᱝ ᱠᱚᱢᱯᱤᱴᱤᱥᱚᱱ ᱨᱮᱱᱟᱜ ᱯᱷᱟᱥᱴ ᱯᱨᱟᱭᱤᱡᱽ, ᱟᱨ ᱱᱚᱣᱟ ᱫᱚ ᱛᱷᱟᱨᱰ ᱯᱨᱟᱭᱤᱡᱽ ᱦᱚᱪᱷᱤ ᱡᱷᱚᱴᱤ ᱠᱚᱢᱯᱤᱴᱤᱥᱚᱱ ᱨᱮᱱᱟᱜ ᱠᱟᱱᱟ ᱱᱚᱣᱟ ᱫᱚ᱾ ᱟᱨ ᱴᱩᱭᱤᱝᱠᱮᱞᱟᱜ ᱫᱚ ᱦᱩᱭᱩᱜ ᱠᱟᱱᱟ ᱱᱚᱜᱼᱚᱭ ᱛᱟᱨᱟ ᱥᱮᱠᱮᱱᱰ ᱯᱨᱟᱭᱤᱡᱽ ᱟᱨᱴ ᱨᱮ, ᱟᱨ ᱴᱮᱞᱮᱱᱴ ᱥᱳ ᱨᱮ ᱧᱮᱞ ᱫᱟᱲᱮᱭᱟᱜ ᱠᱟᱱᱟ ᱯᱮ ᱥᱮᱠᱮᱱᱰ ᱱᱚᱣᱟ ᱨᱮᱦᱚᱸ᱾ ᱟᱨ ᱵᱟᱨᱭᱟ ᱚᱠᱟ ᱠᱮᱜ ᱟᱢ ᱴᱩᱭᱤᱝᱠᱮᱞ? ᱱᱚᱜᱼᱚᱭ ᱛᱟᱨᱟ ᱢᱤᱫᱴᱟᱝ ᱯᱮ ᱧᱮᱞ ᱫᱟᱲᱮᱭᱟᱜ ᱠᱟᱱᱟ ᱯᱨᱟᱭᱤᱡᱽ, ᱟᱨ ᱱᱚᱜᱼᱚᱭ ᱢᱤᱫᱴᱟᱝ, ᱟᱨ ᱱᱚᱜᱼᱚᱭ ᱛᱟᱨᱟ ᱢᱤᱫᱴᱟᱝ, ᱟᱨ ᱢᱤᱫᱴᱟᱝ ᱫᱚ, ᱡᱟᱦᱟᱸ ᱚᱱᱟ ᱥᱯᱤᱰ ᱣᱟᱠᱤᱝ ᱨᱮᱫᱚ ᱢᱤᱫᱴᱟᱝ ᱪᱟᱛᱚᱢ ᱫᱮᱠᱷᱟᱣ ᱟᱯᱮ ᱠᱟᱹᱱᱟᱹᱧ᱾ ᱥᱯᱤᱰ ᱣᱟᱠᱤᱝ ᱨᱮᱱᱟᱜ ᱫᱚ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ ᱪᱟᱛᱚᱢ ᱮᱢ ᱟᱠᱟᱜᱼᱟ ᱠᱚ᱾